ᱱᱚᱰᱮ ᱫᱚ ᱟᱞᱮ ᱦᱟᱯᱲᱟᱢ ᱠᱚᱣᱟᱜ ᱤᱫᱤ ᱠᱟᱛᱮ, ᱱᱚᱣᱟ ᱫᱚ ᱟᱞᱮ ᱢᱟᱹᱡᱷᱤ ᱵᱟᱵᱟᱭ ᱢᱮᱱ ᱠᱮᱫ ᱞᱮᱜᱮᱭᱟ, ᱯᱨᱚᱛᱷᱚᱢ ᱯᱟᱛᱟ ᱫᱚ 1953 ᱨᱮ ᱮᱦᱚᱵ ᱞᱮᱱᱟ, ᱚᱱᱟ ᱯᱚᱨᱮ ᱟᱠᱷᱲᱟ ᱵᱚᱫᱚᱞ ᱮᱱᱟ᱾ ᱮᱱᱠᱷᱟᱱ 1981 ᱠᱷᱚᱱ ᱱᱤᱛᱚᱜ 46 ᱵᱚᱪᱷᱚᱨ ᱦᱩᱭᱮᱱᱟ᱾ ᱱᱚᱣᱟ ᱫᱚ ᱥᱨᱤ ᱥᱨᱤ ᱯᱚᱧᱪᱚᱢᱤ ᱵᱚᱸᱜᱟ ᱥᱟᱶᱛᱮ ᱱᱚᱣᱟ ᱯᱟᱛᱟ ᱫᱚ ᱨᱟᱹᱥᱠᱟᱹ ᱢᱤᱫ ᱵᱟᱠᱷᱨᱟ ᱜᱮ ᱱᱚᱣᱟ ᱫᱚ ᱟᱠᱷᱲᱟ ᱡᱚᱢᱠᱟᱣ ᱞᱮᱱᱟ᱾ ᱟᱠᱷᱲᱟ ᱨᱮ ᱥᱟᱱᱟᱢ ᱟᱹᱛᱩ ᱨᱮᱱ ᱦᱮᱡ ᱠᱟᱛᱮ ᱥᱩᱨ ᱥᱟᱺᱜᱤᱧ ᱠᱷᱚᱱ ᱧᱟᱯᱟᱢ ᱟᱠᱚ, ᱜᱚᱞᱯᱷᱚ ᱢᱤᱫ ᱟᱠᱚ, ᱚᱱᱟᱜᱮ ᱨᱟᱹᱥᱠᱟᱹ ᱫᱚ᱾ ᱟᱫᱚ ᱦᱚᱨ ᱵᱚᱪᱷᱚᱨ ᱜᱮ ᱟᱞᱮ ᱵᱷᱟᱞᱠᱤ ᱟᱹᱛᱩ ᱨᱮᱫᱚ ᱥᱨᱤ ᱥᱨᱤ ᱯᱚᱧᱪᱚᱢᱤ ᱯᱟᱛᱟ ᱥᱟᱶᱛᱮ ᱯᱟᱛᱟ ᱮᱱᱮᱡ ᱥᱟᱶᱛᱮ ᱰᱟᱨᱢᱟ, ᱞᱚᱝ ᱰᱟᱨᱢᱟ ᱦᱚᱸ ᱫᱚᱦᱚ ᱟᱠᱟᱱᱟ᱾ ᱚᱱᱟᱛᱮ ᱥᱟᱱᱟᱢ ᱯᱮᱲᱟ ᱵᱚᱸᱜᱟ, ᱵᱷᱟᱹᱭ ᱫᱟᱫᱟ, ᱥᱟᱱᱟᱢ ᱟᱭᱳ ᱵᱟᱵᱟ ᱠᱚ ᱧᱟᱯᱟᱢ ᱢᱤᱫ ᱠᱟᱛᱮ ᱧᱮᱞ ᱥᱟᱢᱴᱟᱣᱮᱫᱼᱟ ᱞᱮ᱾ ᱱᱤᱭᱟᱹ ᱠᱚᱜᱮ ᱢᱮᱱ ᱠᱟᱛᱮ ᱞᱤᱧ ᱢᱩᱪᱟᱹᱫᱮᱜᱼᱟ ᱥᱟᱱᱟᱢ᱾ ᱱᱚᱣᱟ ᱵᱷᱟᱞᱠᱤ ᱯᱟᱛᱟ, ᱯᱚᱧᱪᱚᱢᱤ ᱯᱟᱛᱟ ᱨᱮ ᱞᱤᱧ ᱥᱮᱴᱮᱨ ᱟᱠᱟᱱᱟ᱾ ᱱᱮᱥ ᱜᱮ ᱱᱟᱣᱟ ᱱᱟᱦᱟᱜ ᱞᱤᱧ ᱥᱮᱴᱮᱨ ᱟᱠᱟᱱᱟ᱾ ᱠᱤᱨᱤᱧ ᱟᱹᱠᱷᱨᱤᱧ ᱫᱚ ᱱᱟᱦᱟᱜ ᱵᱚᱨᱛᱚᱢᱟᱱ ᱫᱚ ᱱᱟᱦᱟᱜ ᱵᱟᱝᱟ, ᱱᱤᱛᱚᱜ ᱫᱚ ᱱᱟᱦᱟᱜ ᱟᱹᱣᱨᱤᱭᱟᱜ ᱜᱮᱭᱟ ᱯᱟᱞᱮᱱ᱾ ᱛᱟᱭᱚᱢ ᱛᱮᱫᱚ ᱦᱩᱭᱩᱜ ᱜᱮᱪᱚᱝ ᱱᱟᱦᱟᱜ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱵᱚ ᱠᱷᱮᱨᱣᱟᱲ ᱦᱚᱯᱚᱱ ᱜᱮᱠᱚ ᱡᱟᱨᱣᱟ ᱟᱠᱟᱱᱟ᱾ ᱟᱵᱚ ᱱᱚᱣᱟ ᱥᱟᱱᱛᱟᱲ ᱥᱮᱨᱣᱟ ᱨᱮᱭᱟᱜ ᱜᱮ ᱵᱟᱱᱟᱢ, ᱵᱟᱱᱟᱢ ᱠᱚ, ᱪᱟᱣᱟᱨ ᱠᱚ ᱥᱮᱨᱢᱟ ᱦᱩᱭᱮᱱᱟ᱾ ᱚᱱᱠᱟ ᱫᱚ ᱯᱟᱴᱟᱵᱤᱸᱫᱷᱟᱹ ᱠᱚ ᱪᱟᱞᱟᱣ ᱵᱟᱲᱟ ᱦᱩᱭᱩᱜ ᱜᱮᱭᱟ, ᱢᱟᱱᱮ ᱱᱤᱭᱟᱹ ᱟᱲᱮᱯᱟᱥᱮ ᱠᱚᱨᱮ ᱠᱷᱩᱵ ᱠᱚᱢ ᱚᱱᱟ ᱥᱟᱺᱜᱤᱧ ᱥᱟᱺᱜᱤᱧ ᱯᱨᱳᱜᱨᱟᱢ ᱠᱚ ᱥᱮᱱ ᱵᱟᱲᱟ ᱦᱩᱭᱩᱜᱼᱟ᱾ ᱡᱮ ᱟᱵᱚ ᱥᱟᱱᱛᱟᱲ ᱠᱚ ᱵᱟᱹᱭ ᱵᱟᱹᱭ ᱛᱮ ᱞᱟᱠᱪᱟᱨ ᱟᱵᱚᱣᱟᱜ ᱥᱟᱶᱛᱟ ᱨᱮᱭᱟᱜ ᱠᱚ ᱦᱤᱲᱤᱧ ᱤᱫᱤᱭᱮᱫᱼᱟ᱾ ᱟᱹᱞᱤᱧ ᱱᱚᱣᱟ ᱥᱚᱱᱫᱮᱥ ᱞᱤᱧ ᱮᱢᱟ ᱠᱚᱣᱟ, ᱡᱟᱛᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱡᱟᱦᱟᱸ ᱢᱮᱱᱟᱜᱼᱟ, ᱫᱚᱝ, ᱞᱟᱜᱽᱬᱮ, ᱵᱟᱦᱟ, ᱥᱚᱦᱨᱟᱭ, ᱮᱱᱮᱡ ᱥᱮᱨᱮᱧ, ᱚᱠᱟ ᱨᱮᱫᱚ ᱛᱤᱨᱭᱳ ᱵᱟᱱᱟᱢ ᱛᱮ ᱨᱟᱹᱥᱠᱟᱹ ᱜᱟᱱᱚᱜᱼᱟ, ᱚᱠᱟ ᱨᱮᱫᱚ ᱦᱟᱨᱢᱳᱱᱤ ᱠᱮᱥᱤᱭᱳ ᱛᱮ ᱨᱟᱹᱥᱠᱟᱹ ᱜᱟᱱᱚᱜᱼᱟ, ᱛᱚ ᱱᱚᱣᱟ ᱟᱹᱞᱤᱧ ᱥᱚᱱᱫᱮᱥ ᱞᱤᱧ ᱮᱢᱟ᱾ ᱟᱹᱰᱤ ᱜᱚᱨᱵ ᱨᱮᱱᱟᱜ ᱠᱟᱛᱷᱟ ᱠᱟᱱᱟ, ᱡᱟᱦᱟᱸ ᱟᱵᱚ ᱱᱤᱭᱟᱹ ᱯᱟᱛᱟ ᱱᱤᱛᱚᱜ ᱵᱚᱱ ᱵᱟᱧᱪᱟᱣ ᱫᱚᱦᱚ ᱠᱟᱜᱼᱟ᱾ ᱱᱤᱭᱟᱹ ᱢᱤᱫᱴᱤᱡ ᱥᱟᱝᱥᱠᱨᱤᱛᱤᱠ ᱠᱟᱞᱟ ᱠᱟᱱᱟ, ᱟᱨ ᱟᱵᱚᱣᱟᱜ ᱟᱹᱫᱤᱵᱟᱹᱥᱤ ᱥᱟᱝᱥᱠᱨᱤᱛᱤᱠ ᱠᱟᱞᱟ ᱱᱤᱭᱟᱹ ᱵᱟᱧᱪᱟᱣ ᱠᱟᱛᱮ ᱱᱤᱛᱚᱜ ᱵᱚᱱ ᱫᱚᱦᱚ ᱠᱟᱜᱼᱟ, ᱟᱹᱰᱤ ᱜᱚᱨᱵ ᱨᱮᱱᱟᱜ ᱠᱟᱛᱷᱟ ᱠᱟᱱᱟ᱾ ᱟᱨ ᱵᱟᱠᱷᱟᱱ ᱱᱤᱭᱟᱹ ᱵᱟᱵᱚᱱ, ᱱᱤᱭᱟᱹ ᱜᱮ ᱵᱟᱧᱪᱟᱣ ᱫᱚ ᱫᱚᱨᱠᱟᱨ ᱜᱮ, ᱵᱟᱠᱷᱟᱱ ᱱᱤᱭᱟᱹ ᱫᱷᱤᱨᱮ ᱫᱷᱤᱨᱮ ᱛᱮᱵᱚᱱ ᱦᱤᱲᱤᱧᱟᱠᱚ, ᱦᱤᱲᱤᱧ ᱤᱫᱤᱭᱟᱠᱚ᱾ ᱟᱨ ᱟᱱᱮ ᱣᱟᱞᱟ ᱯᱤᱲᱦᱤ ᱞᱟᱹᱜᱤᱫ ᱩᱱᱠᱩ ᱠᱚ ᱱᱤᱭᱟᱹ ᱠᱚ ᱵᱟᱧᱪᱟᱣ ᱫᱚᱦᱚ ᱢᱟᱠᱚ᱾ ᱟᱨ ᱟᱵᱚᱣᱟᱜ ᱡᱷᱟᱲᱠᱷᱚᱸᱰ ᱡᱟᱦᱟᱸ ᱢᱮᱱᱟᱜᱼᱟ, ᱥᱟᱝᱥᱠᱨᱤᱛᱤᱠ ᱠᱟᱞᱟ ᱞᱟᱹᱜᱤᱫ ᱜᱮ ᱯᱷᱮᱢᱟᱥᱟ᱾ ᱟᱵᱚᱣᱟᱜ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱡᱚᱛᱚ ᱫᱷᱚᱨᱚᱢ ᱨᱮ ᱟᱞᱟᱜᱽ ᱟᱞᱟᱜᱽ ᱱᱟᱪ ᱜᱟᱱᱟ ᱢᱮᱱᱟᱜᱼᱟ, ᱱᱨᱤᱛᱭᱚ ᱢᱮᱱᱟᱜᱼᱟ᱾ ᱚᱱᱠᱟᱜᱮ ᱟᱵᱚᱣᱟᱜ ᱥᱟᱱᱛᱟᱲ ᱦᱚᱸ ᱢᱮᱱᱟᱜ ᱜᱮᱭᱟ᱾ ᱵᱚᱸᱜᱟ ᱨᱮ, ᱵᱚᱸᱜᱟ ᱞᱮᱠᱟ ᱮᱱᱮᱡ ᱟᱠᱚ, ᱥᱮᱨᱮᱧ ᱟᱠᱚ, ᱟᱨ ᱱᱤᱭᱟᱹ ᱪᱮᱫ ᱞᱮᱠᱟ ᱯᱟᱛᱟ ᱛᱟᱦᱮᱸ ᱠᱟᱱᱟ, ᱟᱨ ᱯᱟᱛᱟ ᱨᱮᱱᱟᱜ ᱱᱟᱪ ᱜᱟᱱᱟ, ᱮᱱᱮᱡ ᱥᱮᱨᱮᱧ ᱫᱚ ᱧᱮᱞ ᱠᱮᱫ ᱜᱮᱭᱟ ᱵᱤᱱ, ᱟᱹᱰᱤ ᱱᱟᱯᱟᱭ᱾ ᱚᱱᱟ ᱯᱩᱨᱟᱱᱟ ᱨᱤᱛᱤ ᱨᱮᱣᱟᱡᱽ ᱛᱩᱢᱫᱟᱜ ᱴᱟᱢᱟᱠ ᱟᱛᱮ ᱜᱮ ᱱᱤᱛᱚᱜ ᱫᱚ ᱱᱤᱭᱟᱹ ᱢᱚᱭᱫᱟᱱ ᱨᱮᱠᱚ ᱦᱮᱡ ᱟᱠᱟᱱᱟ, ᱱᱤᱭᱟᱹ ᱜᱮ ᱵᱟᱧᱪᱟᱣ ᱨᱮᱱᱟᱜ ᱫᱚ᱾ ᱫᱤᱥᱚᱢ ᱨᱮ ᱱᱤᱭᱟᱹ ᱜᱮ ᱥᱟᱸᱫᱮᱥ, ᱟᱵᱚᱣᱟᱜ ᱥᱚᱝᱥᱠᱨᱤᱛᱤ ᱠᱟᱞᱟ ᱠᱚ ᱵᱟᱧᱪᱟᱣ ᱨᱮᱱᱟᱜ ᱫᱚᱨᱠᱟᱨ ᱟᱨ ᱦᱤᱡᱩᱜ ᱨᱮᱱᱟᱜ ᱯᱤᱲᱦᱤ ᱠᱚ ᱥᱤᱠᱷᱟᱹᱣ ᱨᱮᱱᱟᱜ ᱫᱚᱨᱠᱟᱨ᱾